ᱜᱟᱛᱮ ᱠᱚ, ᱡᱚᱛᱚ ᱟᱥᱚᱜ ᱠᱟᱹᱱᱟᱹᱧ ᱡᱚᱛᱚ ᱱᱟᱯᱟᱭ ᱜᱮ ᱢᱮᱱᱟᱜ ᱯᱮᱭᱟ ᱟᱨ ᱱᱟᱯᱟᱭ ᱜᱮ ᱢᱮᱱᱟᱜ᱾ ᱡᱚᱦᱟᱨ ᱜᱟᱛᱮ ᱠᱚ, ᱡᱚᱦᱟᱨ ᱜᱟᱛᱮ ᱠᱚ᱾ ᱡᱟᱦᱟᱸ ᱵᱷᱤᱰᱤᱭᱳ ᱠᱞᱤᱯ ᱵᱚᱱ ᱧᱮᱞ ᱮᱫᱟ, ᱵᱷᱤᱰᱤᱭᱳ ᱠᱞᱤᱯ ᱨᱮᱵᱚᱱ ᱧᱮᱞ ᱠᱮᱫᱮᱭᱟ ᱢᱤᱫᱴᱮᱱ ᱯᱨᱮᱢ ᱫᱟ ᱟᱨ ᱢᱤᱫᱴᱮᱱ ᱦᱤᱨᱳᱭᱤᱱ ᱢᱮᱱᱟᱭᱟ᱾ ᱦᱮᱸ ᱜᱟᱛᱮ ᱠᱚ, ᱱᱩᱭ ᱦᱤᱨᱳᱭᱤᱱ ᱜᱮ ᱛᱮᱦᱮᱧ ᱫᱚ ᱟᱹᱰᱤ ᱱᱚᱣᱟ ᱵᱚᱸᱜᱟ ᱱᱚᱣᱟ ᱫᱷᱩᱲᱤ ᱫᱷᱟᱹᱨᱛᱤ ᱨᱮ ᱵᱟᱹᱱᱩᱭ ᱜᱮᱭᱟ ᱟᱨ ᱱᱩᱭ ᱜᱮ ᱟᱵᱚ ᱠᱷᱚᱡ ᱯᱷᱟᱨᱟᱠ ᱮ ᱪᱟᱞᱟᱣ ᱮᱱᱟ᱾ ᱟᱨ ᱱᱩᱭ ᱡᱮᱞᱮᱠᱟ ᱧᱮᱞ ᱠᱟᱱᱟ ᱵᱚᱱ ᱯᱨᱮᱢ ᱫᱟ ᱨᱮᱱ ᱦᱤᱨᱳᱭᱤᱱ ᱠᱟᱱᱟᱭ ᱟᱨ ᱱᱩᱭ ᱜᱮ ᱛᱮᱦᱮᱧ ᱱᱚᱣᱟ ᱫᱷᱩᱲᱤ ᱫᱷᱟᱹᱨᱛᱤ ᱨᱮ ᱵᱟᱹᱱᱩᱭᱟ᱾ ᱟᱨ ᱱᱩᱭ ᱪᱮᱫ ᱞᱮᱠᱟᱛᱮ ᱵᱟᱹᱱᱩᱭᱟ, ᱪᱤᱠᱟᱹᱛᱮ ᱪᱟᱞᱟᱣ ᱮᱱᱟ, ᱟᱹᱰᱤ ᱫᱩᱠ ᱨᱮᱭᱟᱜ ᱠᱷᱚᱵᱚᱨ᱾ ᱱᱚᱝᱠᱟ ᱟᱵᱚᱨᱮᱱ ᱮᱠ ᱥᱮ ᱮᱠ ᱦᱤᱨᱳᱭᱤᱱ ᱠᱚ ᱪᱟᱞᱟᱣ ᱤᱫᱤᱜ ᱠᱟᱱᱟ ᱟᱨ ᱱᱚᱝᱠᱟᱱᱟᱜ ᱜᱷᱚᱴᱚᱱᱟ ᱦᱩᱭ ᱤᱫᱤᱜ ᱠᱟᱱ ᱜᱮᱭᱟ, ᱧᱮᱞᱮᱫ ᱠᱟᱱ ᱜᱮᱭᱟ ᱵᱚᱱ ᱫᱤᱥᱚᱢ ᱫᱩᱱᱤᱭᱟᱹ ᱨᱮ᱾ ᱡᱮᱞᱮᱠᱟ ᱜᱟᱛᱮ ᱠᱚ, ᱞᱟᱦᱟᱨᱮ ᱢᱤᱫᱴᱟᱝ ᱥᱟᱞᱚᱢ ᱢᱩᱨᱢᱩ ᱠᱟᱛᱮ ᱵᱚᱱ ᱧᱮᱞ ᱞᱮᱫᱮᱭᱟ ᱟᱨ ᱩᱱᱤ ᱦᱤᱨᱳᱭᱤᱱ ᱮ ᱛᱟᱦᱮᱸ ᱠᱟᱱᱟ, ᱩᱱᱤ ᱦᱚᱸᱭ ᱵᱚᱸᱜᱟ ᱛᱟᱞᱟᱭᱮᱱᱟ᱾ ᱟᱫᱚ ᱚᱱᱟᱛᱤᱧ ᱢᱮᱱᱟ ᱜᱟᱛᱮ ᱠᱚ, ᱱᱤᱛᱚᱜ ᱟᱹᱰᱤ ᱫᱩᱠ ᱨᱮᱭᱟᱜ ᱠᱟᱛᱷᱟ᱾ ᱟᱨ ᱩᱱᱤ ᱦᱚᱸ ᱵᱩᱡᱽ ᱞᱮᱫᱟ ᱵᱚᱱ ᱟᱠᱟ ᱠᱟᱛᱮ ᱡᱤᱣᱤ ᱟᱞᱟᱭ ᱠᱮᱫ ᱛᱟᱭᱟ, ᱩᱱᱤᱭᱟᱜ ᱫᱩᱠ ᱦᱚᱸ ᱵᱩᱡᱮᱫ ᱠᱟᱱ, ᱪᱮᱫ ᱞᱮᱠᱟᱛᱮ ᱡᱤᱣᱤ ᱟᱞᱟᱭ ᱠᱮᱫᱟ᱾ ᱱᱤᱛ ᱦᱟᱹᱵᱤᱡ ᱫᱚ ᱵᱟᱠᱚ ᱥᱟᱵ ᱠᱟᱱᱟ ᱚᱠᱚᱭᱴᱟᱜ ᱦᱚᱸ, ᱮᱠᱮᱱ ᱞᱚᱵᱚ ᱫᱟ ᱜᱮ ᱯᱷᱟᱸᱥᱟᱣ ᱠᱟᱱᱟ᱾ ᱟᱨ ᱮᱠᱪᱩᱭᱮᱞᱤ ᱜᱟᱛᱮ ᱠᱚ, ᱟᱨ ᱱᱤᱛᱚᱜ ᱡᱟᱦᱟᱸ ᱟᱧᱡᱚᱞᱤ ᱦᱟᱸᱥᱫᱟᱜ ᱠᱟᱱᱟᱭ ᱦᱟᱸᱜ, ᱱᱩᱭ ᱦᱚᱸ ᱡᱤᱣᱤ ᱟᱠᱟ ᱠᱟᱛᱮ ᱜᱚᱡ ᱠᱮᱫᱟ, ᱢᱮᱱᱠᱷᱟᱱ ᱱᱩᱭ ᱦᱚᱸ ᱵᱟᱝ ᱵᱟᱲᱟᱭ ᱠᱟᱱᱟ ᱵᱚᱞᱮ ᱱᱩᱭ ᱪᱮᱫ ᱠᱷᱟᱹᱛᱤᱨ ᱛᱮ ᱜᱚᱡ ᱮᱱᱟ ᱥᱮ ᱚᱠᱚᱭ ᱠᱷᱟᱹᱛᱤᱨ ᱛᱮ ᱜᱚᱡ ᱮᱱᱟ, ᱱᱤᱛ ᱦᱟᱹᱵᱤᱡ ᱟᱹᱣᱨᱤ ᱠᱚ ᱧᱟᱢᱟ᱾ ᱦᱮᱸ ᱜᱟᱛᱮ ᱠᱚ, ᱟᱥᱚᱜ ᱠᱟᱹᱱᱟᱹᱧ ᱯᱩᱞᱤᱥ ᱦᱟᱸᱜ ᱥᱮ ᱱᱩᱭᱟᱜ ᱡᱟᱦᱟᱱᱟᱜ ᱫᱩᱠ ᱠᱟᱱ ᱥᱮ ᱪᱮᱫ ᱠᱷᱟᱹᱛᱤᱨ ᱛᱮ ᱟᱠᱟᱭᱮᱱ, ᱡᱟᱸᱪ ᱯᱟᱲᱛᱟᱞ ᱠᱚ ᱤᱥᱠᱮ ᱵᱟᱫᱽ ᱜᱮ ᱵᱩᱡᱩᱜᱚᱜᱼᱟ ᱦᱟᱸᱜ᱾